ᱞᱟᱥᱟᱲᱦᱮᱫ ᱡᱚᱦᱟᱨ᱾ ᱛᱮᱦᱮᱧ ᱫᱚ ᱚᱱᱟ ᱡᱟᱝ ᱠᱟᱛᱷᱟ ᱵᱚᱱ ᱨᱚᱯᱚᱲᱟ᱾ ᱡᱟᱝ ᱫᱚ ᱚᱠᱟ ᱵᱚᱱ ᱢᱮᱛᱟᱜᱼᱟ, ᱚᱱᱟ ᱢᱟᱲᱟᱝ ᱵᱚᱱ ᱵᱟᱰᱟᱭ ᱞᱮᱜᱮ᱾ ᱡᱟᱝ ᱫᱚ ᱟᱵᱚ ᱫᱚ ᱟᱹᱲᱟᱹ ᱠᱚᱨᱮᱱᱟᱜ ᱯᱟᱹᱨᱤᱥ ᱫᱚ ᱞᱟᱦᱟ ᱨᱮᱜᱮ ᱵᱚᱱ ᱵᱟᱰᱟᱭ ᱟᱠᱟᱫᱼᱟ, ᱟᱨ ᱚᱱᱟ ᱫᱚ ᱟᱨᱮ ᱜᱚᱴᱟᱝᱟ᱾ ᱟᱫᱚ ᱚᱱᱟ ᱨᱮᱱᱟᱜ ᱯᱟᱹᱨᱤᱥ ᱨᱮᱱᱟᱜ ᱟᱹᱲᱟᱹ ᱠᱚ ᱨᱮᱱᱟᱜ ᱯᱟᱹᱨᱤᱥ, ᱟᱫᱚ ᱚᱱᱮ ᱚᱱᱟ ᱟᱹᱲᱟᱹ ᱠᱚ ᱚᱠᱟ ᱞᱮᱠᱟ ᱨᱮᱵᱚᱱ ᱨᱚᱲ ᱧᱟᱢ ᱜᱚᱫ ᱠᱮᱜᱼᱟ, ᱥᱮ ᱚᱠᱟ ᱞᱮᱠᱟᱨᱮ ᱨᱚᱲ ᱜᱚᱫ ᱮᱱᱟ, ᱚᱱᱟ ᱨᱮᱱᱟᱜ ᱯᱷᱮᱰᱟᱛ ᱛᱮᱫ ᱜᱮ ᱦᱩᱭᱩᱜ ᱠᱟᱱᱟ ᱡᱟᱝ ᱫᱚ᱾ ᱚᱱᱟ ᱯᱟᱹᱨᱤᱥ ᱠᱚᱨᱮᱱᱟᱜ ᱟᱹᱲᱟᱹ ᱥᱮ ᱟᱹᱲᱟᱹ ᱫᱚ ᱚᱠᱟ ᱯᱟᱹᱨᱤᱥ ᱨᱮᱱᱟᱜ ᱠᱟᱱᱟ, ᱚᱱᱮ ᱚᱱᱟ ᱟᱹᱲᱟᱹ ᱠᱚᱜᱮ ᱚᱠᱟ ᱞᱮᱠᱟ ᱨᱮᱵᱚᱱ ᱨᱚᱲ ᱧᱟᱢ ᱜᱚᱫ ᱠᱮᱜᱼᱟ ᱥᱮ ᱚᱠᱟ ᱞᱮᱠᱟᱨᱮ ᱨᱚᱲ ᱜᱚᱫ ᱮᱱᱟ, ᱚᱱᱟ ᱨᱮᱱᱟᱜ ᱯᱷᱮᱰᱟᱛ ᱛᱮᱫ ᱜᱮ ᱦᱩᱭᱩᱜ ᱠᱟᱱᱟ ᱡᱟᱝ ᱫᱚ᱾ ᱟᱫᱚ ᱢᱮᱱ ᱫᱚ ᱠᱟᱛᱷᱟ ᱫᱚ ᱦᱩᱭᱩᱜ ᱠᱟᱱᱟ, ᱢᱤᱫᱴᱟᱹᱝ ᱟᱹᱲᱟᱹ ᱢᱮᱱᱮᱛ ᱟᱛᱮ ᱡᱩᱫᱤ ᱦᱟᱹᱴᱤᱧ ᱠᱟᱛᱮ ᱟᱢ ᱚᱱᱟ ᱢᱩᱪᱟᱹᱫ ᱨᱮ ᱚᱠᱟ ᱦᱩᱰᱤᱧ ᱧᱚᱜ ᱢᱮᱱᱮᱛ ᱟᱱᱟᱜ ᱟᱹᱲᱟᱹ ᱥᱟᱨᱮᱡᱚᱜᱼᱟ, ᱚᱱᱮ ᱚᱱᱟ ᱜᱮ ᱦᱩᱭᱩᱜ ᱠᱟᱱᱟ ᱚᱱᱟ ᱟᱹᱲᱟᱹ ᱨᱮᱱᱟᱜ ᱡᱟᱝ ᱛᱮᱫ᱾ ᱢᱤᱫᱴᱟᱹᱝ ᱟᱹᱲᱟᱹ ᱢᱮᱱᱮᱛ ᱟᱛᱮ ᱡᱩᱫᱤᱢ ᱦᱟᱹᱴᱤᱧᱟ, ᱟᱫᱚ ᱢᱩᱪᱟᱹᱫ ᱨᱮ ᱚᱠᱟ ᱦᱩᱰᱤᱧ ᱧᱚᱜ ᱟᱹᱲᱟᱹ ᱮᱱᱛᱮᱫ ᱢᱮᱱᱮᱛ ᱟᱛᱮ ᱥᱟᱨᱮᱡᱚᱜ ᱫᱚ, ᱚᱱᱮ ᱚᱱᱟ ᱜᱮ ᱦᱩᱭᱩᱜ ᱠᱟᱱᱟ ᱚᱱᱟ ᱟᱹᱲᱟᱹ ᱨᱮᱱᱟᱜ ᱡᱟᱝ ᱫᱚ᱾ ᱟᱫᱚ ᱱᱚᱰᱮ ᱢᱤᱫᱴᱟᱹᱝ ᱟᱹᱲᱟᱹ ᱦᱟᱸᱜ ᱤᱧ ᱢᱮᱱᱮᱫ ᱠᱟᱱᱟ, ᱟᱫᱚ ᱚᱱᱟ ᱦᱟᱸᱜ ᱵᱚᱱ ᱧᱮᱞ ᱜᱚᱫ ᱞᱮᱜᱮ ᱚᱠᱟ ᱞᱮᱠᱟ ᱚᱱᱟ ᱫᱚ ᱦᱩᱭᱩᱜᱼᱟ ᱦᱟᱸᱜ᱾ ᱟᱫᱚ ᱱᱚᱰᱮᱧ ᱚᱞᱮᱫ ᱠᱟᱱᱟ, ᱦᱟᱛᱟᱣ, ᱦᱚᱸᱜᱼᱚ ᱱᱟ ᱟᱹᱲᱟᱹ᱾ ᱟᱫᱚ ᱦᱟᱸᱜ ᱱᱚᱰᱮᱧ ᱞᱟᱹᱭ ᱠᱮᱜᱼᱟ, ᱢᱮᱱᱮᱛ ᱟᱛᱮ ᱵᱚᱱ ᱦᱟᱹᱴᱤᱧ ᱞᱮᱜᱮ᱾ ᱟᱫᱚ ᱢᱩᱪᱟᱹᱫ ᱨᱮ ᱚᱠᱟ ᱥᱟᱨᱮᱡᱚᱜᱼᱟ, ᱚᱱᱟ ᱦᱚᱸ ᱢᱮᱱᱮᱛ ᱟᱱᱟᱜ ᱦᱩᱭᱩᱜ ᱢᱟ, ᱛᱚᱵᱮ ᱟᱱᱟᱜ ᱚᱱᱟ ᱨᱮᱱᱟᱜ ᱫᱚ ᱡᱟᱝ ᱛᱮᱫ ᱛᱤᱸᱜᱩᱱᱟ ᱦᱟᱸᱜ᱾ ᱟᱫᱚ ᱱᱚᱰᱮ ᱦᱟᱸᱜ ᱚᱞ ᱟᱠᱟᱫᱟᱹᱧ ᱦᱟᱛᱟᱣ᱾ ᱟᱫᱚ ᱦᱚᱸᱜᱼᱚ ᱱᱟ ᱦᱟᱛᱟᱣ ᱟᱹᱲᱟᱹ ᱨᱮᱱᱟᱜ ᱢᱩᱪᱟᱹᱫ ᱨᱮ ᱥᱟᱨᱮᱡ ᱟᱠᱟᱱᱟ ᱦᱟᱸᱜ ᱟᱣ᱾ ᱢᱩᱪᱟᱹᱫ ᱨᱮ ᱢᱮᱱᱟᱜᱼᱟ ᱟᱣ, ᱱᱚᱜᱼᱚ ᱱᱚᱣᱟ ᱟᱣ, ᱦᱟᱛᱟᱣ᱾ ᱟᱫᱚ ᱦᱚᱸᱜᱼᱚ ᱱᱟ ᱟᱣ ᱫᱚ ᱦᱟᱛ, ᱦᱟᱛ ᱛᱟᱭᱚᱢ ᱨᱮ ᱛᱚᱸᱜᱮ ᱟᱠᱟᱱ ᱛᱮ ᱦᱟᱛᱟᱣ ᱟᱠᱟᱱᱟ᱾ ᱟᱫᱚ ᱦᱚᱸᱜᱼᱚ ᱱᱟ ᱦᱟᱛᱟᱣ, ᱦᱟᱛ ᱛᱟᱭᱚᱢ ᱨᱮ ᱟᱣ ᱛᱚᱸᱜᱮᱭᱮᱱ ᱛᱮ ᱦᱟᱛᱟᱣ ᱦᱩᱭ ᱟᱠᱟᱱᱟ᱾ ᱟᱫᱚ ᱦᱚᱸᱜᱼᱚ ᱱᱟ ᱦᱟᱛᱟᱣ ᱫᱚ ᱩᱱᱫᱚ ᱟᱫᱚ ᱚᱱᱟ ᱫᱚ ᱠᱟᱱᱣᱟ ᱯᱟᱹᱨᱤᱥ ᱟᱹᱲᱟᱹ ᱠᱟᱱᱟ᱾ ᱢᱟᱱᱮ ᱡᱟᱦᱟᱱᱟᱜ ᱛᱤ ᱛᱮᱢ ᱦᱟᱛᱟᱣ ᱞᱮᱠᱷᱟᱱ ᱚᱱᱟ ᱫᱚ ᱠᱟᱹᱢᱤ ᱦᱩᱭᱩᱜ ᱠᱟᱱᱟ ᱛᱚ, ᱚᱱᱟᱛᱮ ᱦᱩᱭᱩᱜ ᱠᱟᱱᱟ ᱱᱚᱣᱟ ᱦᱟᱛᱟᱣ ᱫᱚ ᱩᱱ ᱫᱚ ᱠᱟᱱᱣᱟ ᱯᱟᱹᱨᱤᱥ ᱟᱹᱲᱟᱹ ᱦᱩᱭ ᱠᱟᱱᱟ᱾ ᱟᱫᱚ ᱦᱟᱛ ᱛᱟᱭᱚᱢ ᱨᱮ ᱟᱣ ᱛᱚᱸᱜᱮᱭᱮᱱ ᱛᱮ ᱚᱱᱟ ᱫᱚ ᱦᱟᱛᱟᱣ ᱦᱩᱭ ᱠᱟᱱᱟ᱾ ᱟᱨᱦᱚᱸ ᱵᱚᱱ ᱧᱮᱞ ᱞᱮᱜᱮ, ᱱᱚᱰᱮ ᱦᱟᱛ ᱨᱮᱱᱟᱜ ᱢᱮᱱᱮᱛ ᱫᱚ ᱪᱮᱫ ᱦᱩᱭ ᱫᱟᱲᱮᱭᱟᱜᱼᱟ? ᱦᱟᱛ ᱨᱮᱱᱟᱜ ᱢᱮᱱᱮᱛ ᱫᱚ ᱚᱱᱮ ᱦᱟᱸᱜ ᱟᱵᱚ ᱥᱤᱢ ᱠᱚᱵᱚᱱ ᱞᱟᱜᱟ ᱠᱚᱜᱮᱭᱟ, ᱦᱟᱛ ᱢᱮᱱ ᱠᱟᱛᱮ, ᱦᱟᱛ, ᱦᱟᱛ, ᱥᱤᱢ ᱠᱚᱵᱚᱱ ᱞᱟᱜᱟ ᱠᱚᱜᱮᱭᱟ᱾ ᱟᱫᱚ ᱚᱱᱟ ᱛᱮᱫᱚ ᱦᱩᱭᱱᱟ ᱚᱱᱟ ᱦᱟᱛ᱾ ᱟᱫᱚ ᱟᱨᱦᱚᱸ ᱡᱮ ᱚᱱᱟ ᱦᱟᱛ ᱟᱹᱲᱟᱹ ᱨᱮᱱᱟᱜ ᱚᱱᱟ ᱚᱛ ᱚᱞ ᱵᱚᱱ ᱚᱪᱚᱜ ᱞᱮᱠᱷᱟᱱ ᱫᱚ, ᱟᱫᱚ ᱩᱱ ᱫᱚ ᱦᱩᱭᱩᱜ ᱠᱟᱱᱟ ᱦᱟᱸᱜ ᱦᱟ᱾ ᱟᱫᱚ ᱱᱚᱜᱼᱚ ᱱᱟ ᱦᱟ ᱟᱹᱲᱟᱹ ᱛᱟᱭᱚᱢ ᱨᱮ ᱚᱛ ᱮ ᱡᱮᱱᱮᱫ ᱟᱠᱟᱫ ᱛᱮ ᱚᱱᱟ ᱫᱚ ᱦᱟᱛ ᱦᱩᱭ ᱠᱟᱱᱟ᱾ ᱢᱟᱱᱮ ᱱᱚᱣᱟ ᱦᱟ ᱟᱹᱲᱟᱹ ᱨᱮᱱᱟᱜ ᱛᱚᱲ ᱥᱮ ᱵᱟᱝ ᱫᱟᱲᱮ ᱦᱟᱨᱟ ᱟᱠᱟᱱᱟ᱾ ᱚᱱᱟᱛᱮ ᱚᱱᱟ ᱫᱚ, ᱟᱫᱚ ᱚᱱᱟ ᱫᱚ ᱦᱟᱛ᱾ ᱟᱫᱚ ᱱᱚᱜᱼᱚ ᱱᱟ ᱦᱟ, ᱟᱫᱚ ᱱᱚᱣᱟ ᱢᱟ ᱤᱧ ᱯᱩᱭᱞᱩ ᱨᱤᱧ ᱦᱟᱹᱴᱤᱧ ᱠᱮᱜᱼᱟ, ᱢᱤᱫᱴᱮᱱ ᱦᱩᱭᱱᱟ ᱦᱟᱛ, ᱥᱤᱢ ᱠᱚᱵᱚᱱ ᱞᱟᱜᱟ ᱵᱟᱲᱟ ᱠᱚᱜᱮᱭᱟ ᱦᱟᱛ ᱢᱮᱱ ᱠᱟᱛᱮ ᱫᱚ᱾ ᱟᱨ ᱱᱤᱛᱚᱜ ᱚᱱᱟ ᱚᱛ ᱤᱧ ᱚᱪᱚᱜ ᱠᱮᱫ ᱠᱷᱟᱱ ᱫᱚ ᱦᱩᱭᱱᱟ ᱦᱟ, ᱦᱟ ᱟᱹᱲᱟᱹ᱾ ᱟᱫᱚ ᱦᱚᱸᱜᱼᱚ ᱱᱟ ᱦᱟ, ᱦᱟ ᱛᱮᱦᱚᱸ ᱟᱵᱚ ᱫᱚ ᱥᱤᱢ ᱫᱚᱵᱚᱱ ᱞᱟᱜᱟ ᱠᱚᱜᱮᱭᱟ ᱱᱚᱣᱟ ᱢᱮᱱ ᱠᱟᱛᱮ ᱫᱚ᱾ ᱟᱫᱚ ᱮᱱᱠᱷᱟᱱ ᱫᱚ ᱛᱚᱵᱮ ᱱᱚᱣᱟ ᱦᱟᱛ ᱟᱨ ᱦᱟ, ᱱᱚᱣᱟ ᱠᱤᱱ ᱨᱮᱱᱟᱜ ᱢᱮᱱᱮᱛ ᱫᱚ ᱢᱤᱫᱴᱟᱝ ᱠᱟᱱ ᱜᱮ ᱦᱩᱭᱩᱜ ᱠᱟᱱᱟ᱾ ᱟᱫᱚ ᱮᱱᱠᱷᱟᱱ ᱫᱚ ᱛᱚᱵᱮ ᱱᱤᱛᱚᱜ ᱫᱚᱵᱚᱱ ᱵᱩᱡᱷᱟᱹᱣ ᱞᱮᱜᱮ, ᱚᱱᱟ ᱦᱟᱛᱟᱣ ᱟᱹᱲᱟᱹ ᱨᱮᱱᱟᱜ ᱢᱮᱱᱮᱛ ᱟᱛᱮᱧ ᱦᱟᱹᱴᱤᱧ ᱠᱮᱜᱼᱟ᱾ ᱯᱩᱭᱞᱩ ᱨᱮ ᱛᱟᱦᱮᱸᱭᱮᱱᱟ ᱦᱟᱣ, ᱚᱱᱟ ᱫᱚ ᱢᱩᱪᱟᱹᱫ ᱨᱮ ᱦᱟᱛ ᱛᱟᱭᱚᱢ ᱨᱮ ᱛᱚᱸᱜᱮ ᱟᱠᱟᱫ ᱟᱣ ᱛᱚᱸᱜᱮᱱ ᱛᱮ ᱦᱟᱛᱟᱣ ᱦᱩᱭᱮᱱᱟ᱾ ᱚᱱᱟ ᱫᱚ ᱠᱟᱱᱣᱟ ᱯᱟᱹᱨᱤᱥ ᱟᱹᱲᱟᱹ ᱠᱟᱱᱟ᱾ ᱢᱟᱱᱮ ᱦᱟᱛᱟᱣ ᱫᱚ ᱛᱤ ᱛᱮ ᱡᱟᱦᱟᱱᱟᱜ ᱵᱚᱱ ᱦᱟᱛᱟᱣ ᱞᱮᱠᱷᱟᱱ ᱜᱮ ᱚᱱᱟ ᱫᱚ ᱠᱟᱹᱢᱤ ᱵᱩᱡᱷᱟᱹᱜ ᱠᱟᱱᱟ ᱛᱚ, ᱚᱱᱟᱛᱮ ᱠᱟᱱᱣᱟ ᱯᱟᱹᱨᱤᱥ ᱟᱹᱲᱟᱹ᱾ ᱟᱨ ᱦᱟᱛ ᱫᱚ ᱦᱟᱛ ᱢᱮᱱ ᱠᱟᱛᱮ ᱥᱤᱢ ᱠᱚᱵᱚᱱ ᱞᱟᱜᱟ ᱠᱚᱜᱮᱭᱟ, ᱚᱱᱟ ᱨᱮᱱᱟᱜ ᱢᱮᱱᱮᱛ ᱫᱚ ᱦᱟ, ᱦᱟ, ᱦᱟᱛ᱾ ᱟᱫᱚ ᱦᱟᱛ ᱨᱮᱱᱟᱜ ᱟᱨᱦᱚᱸ ᱱᱚᱜᱼᱚ ᱱᱟ ᱚᱛ ᱤᱧ ᱚᱪᱚᱜ ᱞᱮᱠᱷᱟᱱ ᱫᱚ ᱦᱩᱭᱱᱟ ᱦᱟ᱾ ᱦᱟ ᱢᱮᱱ ᱠᱟᱛᱮ ᱦᱚᱸ ᱟᱵᱚ ᱫᱚ ᱥᱤᱢ ᱫᱚᱵᱚᱱ ᱞᱟᱜᱟ ᱠᱚᱜᱮᱭᱟ᱾ ᱚᱱᱠᱟ ᱞᱮᱠᱟᱛᱮ ᱟᱫᱚ ᱢᱩᱪᱟᱹᱫ ᱨᱮᱫᱚ ᱥᱟᱨᱮᱡ ᱟᱠᱟᱱᱟ ᱦᱟᱸᱜ ᱱᱚᱜᱼᱚ ᱱᱟ ᱦᱟᱣ᱾ ᱚᱱᱟ ᱦᱟᱣ ᱜᱮ ᱦᱩᱭᱩᱜ ᱠᱟᱱᱟ ᱚᱱᱟ ᱦᱟᱛ, ᱦᱟᱛ ᱟᱨ ᱦᱟᱛᱟᱣ ᱨᱮᱱᱟᱜ ᱥᱟᱨᱮᱡ ᱛᱮᱫ, ᱢᱟᱱᱮ ᱦᱩᱰᱤᱧ ᱨᱮᱱᱟᱜ ᱢᱩᱪᱟᱹᱫ ᱟᱹᱲᱟᱹ ᱠᱟᱱᱟ᱾ ᱮᱱᱠᱷᱟᱱ ᱫᱚ ᱱᱚᱜᱼᱚ ᱱᱟ ᱦᱟᱛ ᱟᱨ ᱦᱟᱛᱟᱣ ᱨᱮᱱᱟᱜ ᱡᱟᱝ ᱫᱚ ᱦᱩᱭᱩᱜ ᱠᱟᱱᱟ ᱦᱟ, ᱦᱚᱸᱜᱼᱚ ᱱᱟ ᱜᱮᱠᱚ ᱢᱮᱛᱟᱜᱼᱟ ᱡᱟᱝ ᱫᱚ᱾ ᱟᱫᱚ ᱠᱟᱛᱷᱟ ᱛᱮᱫᱚ ᱟᱫᱚ ᱡᱟᱝ ᱫᱚ ᱟᱹᱲᱟᱹ ᱠᱚᱨᱮᱱᱟᱜ ᱡᱟᱝ ᱫᱚᱵᱚᱱ ᱵᱟᱲᱟᱭ ᱜᱮᱭᱟ, ᱟᱹᱰᱤᱜᱟᱱ ᱜᱮ ᱢᱮᱱᱟᱜᱼᱟ᱾ ᱟᱫᱚ ᱚᱱᱠᱟ ᱞᱮᱠᱟᱛᱮ ᱟᱫᱚ ᱨᱚᱲ ᱠᱚᱨᱮᱱᱟᱜ ᱡᱟᱝ ᱫᱚ ᱟᱹᱰᱤᱜᱟᱱ ᱜᱮᱭᱟ᱾ ᱟᱫᱚ ᱱᱚᱰᱮ ᱦᱟᱸᱜ ᱞᱟᱹᱭᱮᱫᱼᱟ ᱯᱳᱭᱞᱳ ᱨᱮ, ᱚᱱᱟ ᱫᱚ ᱨᱚᱲ ᱠᱚᱨᱮᱱᱟᱜ ᱡᱟᱝ ᱫᱚ ᱦᱩᱭᱩᱜ ᱠᱟᱱᱟ ᱚᱛ, ᱚᱜ, ᱚᱝ, ᱚᱞ, ᱟᱠ, ᱟᱡ, ᱟᱢ, ᱟᱹᱣ, ᱤᱥ, ᱤᱦ, ᱤᱧ, ᱤᱨ, ᱩᱪ, ᱩᱫ, ᱩᱬ, ᱩᱭ, ᱮᱯ, ᱮᱰ, ᱮᱱ, ᱮᱲ, ᱩᱴ, ᱩᱵ, ᱩᱸ, ᱦᱚᱸᱜᱼᱚ ᱱᱟ ᱠᱚ ᱦᱟᱸᱜ᱾ ᱟᱫᱚ ᱱᱤᱛᱚᱜ ᱫᱚᱵᱚᱱ ᱧᱮᱞ ᱞᱮᱜᱮ ᱦᱚᱸᱜᱼᱚ ᱱᱟ ᱠᱚ ᱨᱮᱱᱟᱜ ᱟᱹᱲᱟᱹ ᱠᱚᱵᱚᱱ ᱢᱮᱱ ᱤᱫᱤᱭᱟ ᱦᱟᱸᱜ᱾ ᱟᱫᱚ ᱡᱷᱚᱛᱚ ᱫᱚ ᱦᱟᱸᱜ ᱩᱱᱟᱹᱜ ᱢᱮᱱ ᱛᱮᱫᱚ ᱦᱟᱸᱜ ᱟᱹᱰᱤᱜᱟᱱ ᱚᱠᱛᱚ ᱜᱮ ᱦᱟᱛᱟᱣᱟᱭ᱾ ᱟᱫᱚ ᱢᱤᱫ ᱵᱟᱨ ᱦᱟᱸᱰᱮ ᱦᱟᱱᱟ ᱱᱚᱣᱟ ᱞᱟᱹᱭᱟᱜᱼᱟ ᱦᱟᱸᱜ᱾ ᱟᱫᱚ ᱤᱱᱟᱹ ᱠᱷᱟᱱ ᱜᱮ ᱟᱵᱚ ᱵᱚᱱ ᱵᱟᱰᱟᱭ ᱧᱟᱢ ᱜᱮᱭᱟ ᱟᱨ ᱚᱱᱟ ᱫᱚ ᱟᱵᱚ ᱛᱮᱦᱚᱸ ᱵᱚᱱ ᱧᱟᱢ ᱜᱮᱭᱟ᱾ ᱟᱫᱚ ᱚᱱᱠᱟ ᱞᱮᱠᱟᱛᱮ ᱢᱤᱫ ᱵᱟᱨ ᱜᱤᱧ ᱞᱟᱹᱭᱟ᱾ ᱟᱫᱚ ᱡᱚᱛᱚᱢ ᱫᱚ ᱦᱟᱸᱜ ᱵᱟᱹᱧ ᱢᱮᱱᱮᱫ ᱠᱟᱱᱟ᱾ ᱟᱫᱚ ᱱᱚᱰᱮ ᱦᱟᱸᱜ ᱯᱩᱭᱞᱩ ᱨᱮ ᱛᱟᱦᱮᱸ ᱞᱮᱱᱟ ᱛᱚ ᱚᱛ᱾ ᱟᱫᱚ ᱚᱛ ᱛᱮᱫᱚ ᱛᱚ ᱦᱚᱸ ᱦᱩᱭᱩᱜᱼᱟ, ᱛᱤ, ᱛᱟᱞᱟ, ᱛᱟᱞᱠᱷᱟ, ᱦᱚᱸᱜᱼᱚ ᱱᱚᱝᱠᱟ᱾ ᱦᱚᱸᱜᱼᱚ ᱱᱚᱝᱠᱟᱱ ᱚᱱᱟ ᱦᱩᱭᱩᱜ ᱠᱟᱱᱟ, ᱱᱚᱣᱟ ᱨᱮᱱᱟᱜ ᱡᱟᱝ ᱫᱚ ᱱᱚᱣᱟ ᱚᱛ ᱠᱟᱱᱟ᱾ ᱦᱚᱸᱜᱼᱚ ᱱᱚᱝᱠᱟ ᱜᱮ ᱢᱮᱱᱟᱜᱼᱟ᱾ ᱚᱜ ᱨᱮᱱᱟᱜ ᱦᱚᱸ ᱚᱱᱠᱟ ᱜᱮ ᱢᱮᱱᱟᱜᱼᱟ᱾ ᱜᱚ, ᱜᱚᱜᱚ, ᱦᱚᱸᱜᱼᱚ ᱱᱚᱝᱠᱟ ᱟᱹᱰᱤᱜᱟᱱ ᱜᱮ ᱢᱮᱱᱟᱜᱼᱟ᱾ ᱟᱫᱚ ᱚᱱᱟᱛᱤᱧ ᱢᱮᱱᱮᱫ ᱠᱟᱱᱟ ᱦᱟᱸᱜ, ᱱᱚᱣᱟ ᱠᱚᱫᱚ ᱠᱚ ᱵᱚᱱ ᱧᱟᱢ ᱜᱮᱭᱟ ᱟᱨ ᱵᱚᱱ ᱵᱟᱲᱟᱭ ᱜᱮᱭᱟ, ᱚᱱᱠᱟᱱᱟᱜ ᱛᱮᱵᱚᱱ ᱧᱟᱢ ᱜᱮᱭᱟ᱾ ᱟᱫᱚ ᱚᱱᱟᱛᱮ ᱤᱧ ᱫᱚ ᱵᱟᱝ ᱢᱮᱱᱮᱫ ᱠᱟᱱᱟ᱾ ᱟᱫᱚ ᱢᱤᱫ ᱵᱟᱨ ᱡᱮᱢᱚᱱ ᱦᱟᱸᱜ ᱱᱚᱰᱮ ᱵᱚᱱ ᱚᱝ ᱨᱮᱱᱟᱜ ᱠᱟᱛᱷᱟᱧ ᱢᱮᱱ ᱞᱮᱜᱮ, ᱚᱝ᱾ ᱟᱫᱚ ᱚᱝ ᱫᱚ ᱦᱟᱸᱜ, ᱟᱫᱚ ᱯᱩᱭᱞᱩ ᱨᱮ ᱟᱵᱚ ᱵᱚᱱ ᱚᱞᱟ, ᱮᱱᱟᱝ ᱞᱤᱧ ᱚᱞ ᱠᱮᱜᱼᱟ, ᱚᱛ ᱛᱮᱫᱚ ᱯᱩᱭᱞᱩ ᱨᱮ ᱚᱛ ᱞᱤᱧ ᱚᱞ ᱞᱮᱫ ᱛᱟᱦᱮᱸ᱾ ᱱᱤᱛᱚᱜ ᱫᱚ ᱚᱝ ᱫᱚ ᱚᱱᱠᱟᱱ ᱨᱚᱲ ᱫᱚ ᱟᱵᱚᱱᱟᱜ ᱫᱚ ᱵᱟᱹᱱᱩᱜ ᱟᱹᱱᱤᱡ᱾ ᱟᱫᱚ ᱚᱱᱟᱛᱮ ᱱᱚᱣᱟ ᱫᱚ ᱢᱩᱪᱟᱹᱫ ᱨᱮ ᱟᱨ ᱛᱟᱞᱟ ᱨᱮ, ᱚᱱᱠᱟ ᱫᱚ ᱡᱮᱢᱚᱱ ᱱᱚᱰᱮ ᱦᱟᱸᱜ ᱞᱤᱧ ᱚᱞᱟ ᱚᱝ, ᱤᱱᱟᱹ ᱯᱚᱨ ᱚᱨᱚᱝ᱾ ᱱᱚᱜᱼᱚᱭ ᱟᱫᱚ ᱱᱚᱜᱼᱚ ᱱᱟ ᱫᱚ ᱢᱩᱪᱟᱹᱫ ᱨᱮ ᱛᱟᱦᱮᱱ ᱠᱟᱱᱟ᱾ ᱟᱨ ᱢᱮᱱᱮᱫ ᱠᱟᱱᱟ ᱦᱟᱸᱜ ᱛᱟᱞᱟ ᱨᱮ᱾ ᱛᱟᱞᱟ ᱨᱮ ᱛᱟᱦᱮᱱ ᱠᱷᱟᱱ ᱫᱚ ᱚᱞ ᱛᱟᱦᱞᱮ ᱰᱷᱤᱝᱠᱤ᱾ ᱟᱫᱚ ᱱᱚᱜᱼᱚᱭ ᱛᱟᱞᱟ ᱨᱮ ᱛᱟᱦᱮᱱ ᱠᱟᱱᱟ ᱦᱟᱸᱜ ᱚᱝ ᱫᱚ ᱰᱷᱤᱝᱠᱤ᱾ ᱟᱫᱚ ᱯᱷᱮᱰᱟᱛ ᱨᱮᱫᱚ ᱚᱱᱟ ᱚᱝ ᱫᱚ ᱵᱟᱝ ᱛᱟᱦᱮᱱᱟ, ᱰᱷᱤᱝᱠᱤ, ᱰᱷᱮᱝᱠᱟ, ᱱᱚᱜᱼᱚ ᱱᱚᱝᱠᱟᱱᱟᱜ ᱠᱚ᱾ ᱟᱨ ᱱᱚᱜᱼᱚᱭ ᱢᱩᱪᱟᱹᱫ ᱨᱮᱫᱚ ᱚᱝ, ᱚᱨᱚᱝ, ᱪᱮᱞᱟᱝ, ᱱᱚᱜᱼᱚ ᱱᱚᱝᱠᱟᱱᱟᱜ ᱠᱚ ᱛᱟᱦᱮᱱᱟ᱾ ᱟᱨ ᱟᱨᱦᱚᱸ ᱚᱱᱠᱟ ᱜᱮ ᱢᱮᱱᱟᱜᱼᱟ᱾ ᱩᱭ ᱨᱮ ᱢᱤᱫᱴᱟᱹᱝ, ᱩᱭ ᱦᱚᱸ ᱚᱱᱠᱟ ᱜᱮ᱾ ᱱᱚᱰᱮ ᱢᱮᱱᱟᱜᱼᱟ ᱡᱮ ᱠᱚᱭ ᱢᱩᱪᱟᱹᱫ ᱨᱮ, ᱦᱚᱭ᱾ ᱱᱚᱜᱼᱚ ᱱᱚᱝᱠᱟᱱ ᱟᱨᱦᱚᱸ ᱛᱟᱞᱟ ᱨᱮᱦᱚᱸ ᱛᱟᱦᱮᱱ ᱜᱮᱭᱟ᱾ ᱠᱚᱭᱰᱚᱜ, ᱱᱚᱜᱼᱚ ᱱᱚᱣᱟ ᱫᱚ ᱛᱟᱞᱟ ᱨᱮ ᱦᱩᱭᱱᱟ᱾ ᱟᱫᱚ ᱚᱱᱟ ᱫᱚ ᱢᱩᱪᱟᱹᱫ ᱨᱮ ᱟᱨ ᱛᱟᱞᱟ ᱨᱮ ᱱᱚᱜᱼᱚ ᱱᱚᱝᱠᱟᱱᱟᱜ ᱫᱚ ᱩᱭ ᱫᱚ ᱛᱟᱦᱮᱱᱟ, ᱯᱷᱮᱰᱟᱛ ᱨᱮᱫᱚ ᱵᱟᱝ ᱛᱟᱦᱮᱱᱟ᱾ ᱟᱨᱦᱚᱸ ᱚᱱᱠᱟ ᱜᱮ ᱱᱚᱰᱮ ᱦᱟᱸᱜ ᱚᱱᱟᱛᱮ ᱡᱚᱛᱚᱢ ᱫᱚ ᱦᱟᱸᱜ ᱵᱟᱝ ᱤᱧ ᱢᱮᱱᱮᱫ ᱠᱟᱱᱟ ᱡᱮ ᱩᱰᱤ ᱜᱟᱱ ᱢᱮᱱ ᱦᱩᱭᱩᱜᱼᱟ᱾ ᱟᱫᱚ ᱱᱚᱰᱮ ᱩ ᱨᱮᱱᱟᱜ ᱢᱩᱪᱟᱹᱫ ᱨᱮ ᱟᱨ ᱵᱟᱝᱠᱷᱟᱱ ᱛᱟᱞᱟ ᱨᱮ, ᱱᱚᱣᱟ ᱦᱚᱸ ᱚᱱᱠᱟ ᱜᱮ ᱛᱟᱦᱮᱱᱟ᱾ ᱢᱩᱪᱟᱹᱫ ᱨᱮ ᱛᱟᱦᱮᱱᱟ ᱥᱟᱶ ᱢᱤᱫᱴᱟᱝ᱾ ᱟᱨ ᱚᱞᱮᱫ ᱛᱟᱦᱮᱸᱫ ᱚᱱᱟ ᱫᱚᱧ ᱚᱞ ᱟᱠᱟᱫᱼᱟ ᱦᱟᱸᱜ ᱠᱩᱦᱟᱹᱣ᱾ ᱟᱨᱤᱧ ᱚᱞᱮᱫ ᱛᱟᱦᱮᱸᱫ ᱫᱩᱦᱟᱹᱣ᱾ ᱦᱚᱸᱜᱼᱚ ᱱᱚᱝᱠᱟ, ᱦᱚᱸᱜᱼᱚ ᱱᱟ ᱩ ᱚᱞ ᱫᱚ ᱢᱩᱪᱟᱹᱫ ᱨᱮ ᱛᱟᱦᱮᱱᱟ, ᱱᱚᱣᱟ, ᱱᱚᱣᱟ, ᱱᱚᱣᱟ᱾ ᱟᱨᱦᱚᱸ ᱛᱟᱞᱟᱨᱮ, ᱛᱟᱞᱟ ᱨᱮᱫᱚ ᱚᱠᱟ ᱞᱮᱠᱟᱱᱟ? ᱛᱟᱞᱟ ᱨᱮᱫᱚ ᱱᱟᱦᱟᱜ ᱥᱟᱶᱛᱟ, ᱜᱟᱶᱛᱟ, ᱱᱚᱝᱠᱟᱱᱟᱜ ᱟᱹᱰᱤᱜᱟᱱ ᱢᱮᱱᱟᱜᱼᱟ᱾ ᱥᱟᱶᱛᱟ, ᱜᱟᱶᱛᱟ, ᱵᱷᱮᱣᱱᱟ, ᱪᱟᱣᱨᱤᱡ, ᱥᱟᱣᱱᱟ, ᱱᱚᱜᱼᱚ ᱱᱚᱝᱠᱟᱱᱟᱜ ᱟᱹᱰᱤᱜᱟᱱ ᱟᱹᱲᱟᱹ ᱠᱚ ᱢᱮᱱᱟᱜᱼᱟ᱾ ᱟᱫᱚ ᱡᱟᱝ ᱠᱟᱛᱷᱟ ᱫᱚ ᱱᱟᱦᱟᱜ ᱱᱚᱜᱼᱚ ᱱᱚᱣᱟ ᱠᱟᱱᱟ᱾ ᱟᱫᱚ ᱱᱚᱣᱟ ᱠᱷᱚᱱ ᱫᱚ ᱟᱫᱚ ᱟᱹᱰᱤᱜᱟᱱ ᱟᱹᱲᱟᱹ ᱜᱮ ᱵᱟᱹᱧ ᱢᱮᱱ ᱞᱮᱜᱼᱟ᱾ ᱟᱫᱚ ᱚᱱᱟ ᱫᱚ ᱵᱚᱱ ᱧᱟᱢ ᱜᱮᱭᱟ ᱦᱟᱸᱜ, ᱵᱚᱱ ᱱᱤᱡᱮ ᱛᱮᱦᱚᱸ ᱵᱚᱱ ᱚᱱᱟ ᱫᱚᱵᱚᱱ ᱧᱟᱢ ᱜᱮᱭᱟ᱾ ᱟᱫᱚ ᱚᱱᱟᱛᱮ ᱵᱟᱹᱧ ᱢᱮᱱᱮᱫ ᱠᱟᱱᱟ᱾ ᱟᱫᱚ ᱡᱟᱝ ᱠᱟᱛᱷᱟ ᱫᱚ ᱱᱤᱜ ᱱᱤᱱ ᱢᱟᱨᱟᱝ ᱜᱮᱭᱟ᱾ ᱟᱫᱚ ᱵᱷᱤᱰᱤᱭᱳ ᱛᱮᱫ ᱩᱱᱟᱹᱜ ᱢᱟᱨᱟᱝ ᱵᱟᱝ ᱠᱟᱛᱮᱫ, ᱢᱟ ᱮᱱᱠᱷᱟᱱ ᱟᱨᱦᱚᱸ ᱫᱚᱦᱲᱟ ᱛᱮ ᱞᱟᱥᱟᱬᱦᱮᱫ ᱡᱚᱦᱟᱨ᱾